ᱥᱚᱦᱨᱟᱭ ᱪᱟᱵᱟᱭᱮᱱᱟ, ᱢᱮᱱᱠᱷᱟᱱ ᱠᱷᱩᱱᱴᱤ ᱫᱚ ᱢᱮᱱᱟᱜ ᱜᱮᱭᱟ᱾ ᱛᱚ ᱞᱟᱦᱟ ᱥᱮᱫ ᱡᱷᱟᱹᱞᱤ ᱠᱚ ᱤᱫᱤᱭᱮᱫ ᱠᱟᱱᱟ ᱡᱷᱚᱞᱟ ᱛᱮ ᱢᱤᱫ ᱯᱮᱨᱮᱡ, ᱟᱨ ᱟᱞᱮ ᱞᱮ ᱪᱟᱞᱟᱜ ᱠᱟᱱᱟ᱾ ᱛᱚ ᱮᱠᱫᱚᱢ ᱦᱟᱹᱠᱩ ᱞᱮ ᱪᱚᱯᱚᱴ ᱩᱛᱟᱹᱨ ᱠᱚᱣᱟ, ᱚᱱᱠᱟ ᱞᱮ ᱡᱷᱟᱹᱞᱤ ᱞᱮ ᱚᱨᱟ᱾ ᱪᱮᱫᱟᱜ ᱥᱮ ᱟᱞᱮ ᱜᱮ, ᱦᱮᱸ? ᱦᱟᱹᱴ, ᱱᱩᱠᱩ ᱥᱤᱢ ᱭᱟ᱾ ᱦᱟᱹᱠᱩ ᱨᱤᱧ ᱢᱮᱥᱟᱞ ᱠᱚᱣᱟ ᱱᱩᱠᱩ ᱥᱟᱹᱲᱤᱭᱟᱹ᱾ ᱪᱷᱟᱹᱭ, ᱪᱷᱟᱹᱭ, ᱪᱷᱟᱹᱭ᱾ ᱚᱱᱮ ᱵᱟᱪᱷᱟᱣ ᱠᱟᱛᱮ ᱠᱚ ᱪᱟᱵᱟ ᱠᱮᱫᱟ ᱚᱱᱟᱴᱟᱜ ᱡᱚᱢ ᱡᱚᱢ ᱛᱮ᱾ ᱛᱚ ᱯᱷᱟᱭᱱᱟᱞᱤ ᱡᱷᱟᱹᱞᱤ ᱫᱚ ᱤᱫᱤ ᱦᱩᱭᱩᱜ ᱠᱟᱱᱟ᱾ ᱟᱨ ᱛᱟᱭᱱᱚᱢ ᱥᱮᱫ ᱨᱮ ᱯᱩᱨᱟᱹ ᱜᱮᱝ ᱢᱮᱱᱟᱜ ᱞᱮᱭᱟ, ᱜᱟᱢᱪᱷᱟ ᱠᱚ ᱱᱤᱭᱟᱹ ᱠᱟᱛᱮ᱾ ᱟᱨ ᱜᱟᱹᱰᱭᱟᱹ ᱫᱚ ᱦᱟᱱᱮ ᱦᱟᱸᱰᱮ ᱛᱤᱭᱟᱹᱜ ᱠᱟᱫᱟᱞᱮ᱾ ᱪᱚᱞᱚ, ᱥᱟᱯᱷᱟ ᱫᱚ ᱦᱩᱭ ᱠᱟᱱᱟ ᱱᱤᱭᱟᱹ ᱠᱚ᱾ ᱟᱨ ᱱᱤᱛᱚᱜ ᱫᱟᱜ ᱨᱮᱞᱮ ᱵᱚᱞᱚᱜᱼᱟ, ᱥᱟᱱᱟᱢ ᱦᱟᱹᱠᱩ ᱞᱮ ᱡᱷᱟᱹᱞᱤ ᱠᱚᱣᱟᱞᱮ᱾ ᱡᱷᱟᱹᱞᱤ ᱫᱚ ᱦᱟᱯᱳᱭ ᱞᱟᱲᱟ ᱞᱮᱜᱮ ᱞᱮ᱾ ᱟᱨ ᱱᱩᱠᱩ ᱮᱠ ᱥᱮ ᱮᱠ ᱥᱟᱭᱟ ᱢᱮᱱᱟᱜ ᱛᱟᱠᱚᱣᱟ᱾ ᱟᱫᱚ ᱚᱨ ᱫᱚᱞᱮ ᱮᱦᱚᱵ ᱠᱟᱫᱟ᱾ ᱟᱨ ᱛᱟᱞᱟ ᱨᱮᱜᱮ ᱦᱟᱸᱜ ᱛᱟᱠᱚ ᱫᱟᱵᱲᱟᱜᱼᱟ᱾ ᱵᱟᱹᱭ ᱵᱟᱹᱭ ᱛᱮ ᱟᱨᱟᱢ ᱥᱮ ᱮᱠᱫᱚᱢ᱾ ᱟᱨ ᱱᱩᱠᱩ ᱠᱟᱭᱟ ᱜᱳᱣᱟ ᱠᱚ ᱦᱮᱡ ᱠᱟᱱᱟ ᱥᱮ ᱪᱮᱫ? ᱟᱨ ᱱᱚᱜᱼᱚᱭ ᱡᱷᱟᱹᱞᱤ ᱛᱮ ᱛᱚᱞ ᱜᱮᱭᱟ, ᱚᱸᱰᱮ ᱜᱮ ᱯᱷᱟᱸᱠ ᱜᱮᱭᱟ ᱞᱟᱹᱴᱩ ᱞᱟᱹᱴᱩ ᱮᱠᱫᱚᱢ ᱛᱟᱠᱮ᱾ ᱦᱚᱸᱜᱼᱚ ᱱᱤᱭᱟᱹ ᱠᱚᱨᱮ ᱠᱚ ᱡᱷᱟᱹᱞᱤ ᱵᱟᱲᱟ ᱟᱠᱟᱱᱟ ᱢᱤᱫ ᱵᱟᱨᱭᱟ ᱦᱟᱸᱜ᱾ ᱦᱮᱸ, ᱥᱟᱵᱮ ᱢᱮ᱾ ᱳᱭ ᱞᱟᱛᱟᱨ ᱨᱮ ᱤᱭᱟᱹ ᱜᱷᱟᱥ ᱢᱮᱱᱟᱜᱼᱟ ᱥᱮ, ᱚᱱᱟ ᱤᱭᱟᱹ ᱛᱮᱠᱚ ᱛᱩᱞᱩᱜ ᱠᱟᱱᱟ ᱱᱤᱭᱟᱹ ᱡᱷᱟᱹᱞᱤᱴᱟᱜ᱾ ᱮᱠᱫᱚᱢ ᱫᱷᱟᱨᱮ ᱠᱚ ᱨᱟᱠᱟᱵ ᱠᱟᱱᱟ ᱠᱚ ᱱᱩᱭ, ᱦᱟᱹᱱᱤ᱾ ᱫᱟᱹᱲ ᱠᱮᱫᱟᱭ᱾ ᱚᱠᱟᱨᱮ ᱚᱱᱟ ᱫᱚᱢ ᱞᱟᱜᱟᱣᱟᱜ ᱠᱟᱱᱟ? ᱛᱩᱞᱩᱜᱼᱟ᱾ ᱮ ᱜᱮᱸᱰᱟᱭᱟ᱾ ᱚᱸᱰᱮ ᱢᱤᱫᱴᱮᱡ ᱯᱷᱟᱹᱥᱤ ᱟᱠᱟᱱ, ᱡᱷᱟᱹᱞᱤ ᱟᱠᱟᱱ ᱜᱮᱭᱟ᱾ ᱧᱮᱞ ᱫᱟᱲᱮ ᱠᱚ ᱠᱟᱱ ᱜᱮᱭᱟ ᱯᱮ᱾ ᱱᱚᱛᱮ ᱦᱚᱸ ᱤᱧ ᱚᱨᱮᱫ ᱠᱟᱱᱟ᱾ ᱦᱮᱸ, ᱚᱱᱟ ᱰᱷᱤᱯᱩ ᱴᱷᱮᱡ ᱜᱮ ᱛᱷᱚᱲᱟ ᱤᱭᱟᱹᱜᱼᱟ ᱦᱟᱸᱜ᱾ ᱵᱟᱫ ᱨᱮ ᱞᱟᱹᱭ ᱠᱮᱭᱟ ᱥᱮ ᱛᱮᱦᱮᱧ ᱵᱟᱭ ᱞᱟᱹᱭᱟ, ᱦᱮᱸ? ᱡᱚᱢ ᱴᱷᱤᱠ ᱠᱟᱛᱮ ᱠᱚᱫᱤᱱ ᱵᱟᱫ ᱞᱟᱹᱭ ᱠᱮᱭᱟ᱾